ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱠᱟᱹᱴᱤᱡ ᱞᱟᱸᱫᱟ ᱟᱨ ᱠᱟᱹᱴᱤᱡ ᱨᱳᱢᱟᱱᱴᱤᱠ ᱢᱮᱱᱟᱜᱼᱟ᱾ ᱫᱟᱭᱟ ᱠᱟᱛᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱠᱩᱥᱤᱭᱟᱜ ᱠᱷᱟᱱ ᱯᱮ ᱢᱤᱫᱴᱟᱝ ᱞᱟᱭᱤᱠ ᱮᱢ ᱫᱚ ᱟᱞᱚ ᱯᱮ ᱦᱤᱲᱤᱧᱟ᱾ ᱢᱟ ᱛᱚᱵᱮ ᱟᱸᱡᱚᱢ ᱛᱟᱵᱚᱱ ᱯᱮ᱾ ᱢᱤᱫᱴᱟᱝ ᱵᱟᱹᱦᱩᱲᱤᱭᱟᱹ ᱟᱡ ᱡᱟᱶᱟᱭ ᱯᱚᱨᱤᱠᱷᱟᱭ ᱠᱟᱱ ᱛᱟᱦᱮᱸᱫ, ᱛᱤᱱᱟᱹᱜ ᱤᱧᱮ ᱫᱩᱞᱟᱹᱲᱤᱧᱟᱹ ᱟᱨ ᱤᱧ ᱵᱮᱜᱚᱨ ᱵᱟᱧᱪᱟᱣ ᱫᱟᱲᱮᱭᱟᱜᱼᱟᱭ ᱥᱮ ᱵᱟᱝ᱾ ᱟᱡ ᱡᱟᱶᱟᱭ ᱨᱤᱭᱮᱠᱥᱚᱱ ᱵᱩᱡᱽ ᱞᱟᱹᱜᱤᱫ ᱛᱮ ᱢᱤᱫᱴᱟᱝ ᱪᱤᱴᱷᱤ ᱚᱞ ᱠᱮᱫᱟᱭ, "ᱧᱮᱞ ᱢᱮ, ᱟᱢᱟᱜ ᱵᱮᱣᱦᱟᱨ ᱟᱨ ᱟᱢ ᱥᱟᱶᱛᱮ ᱛᱟᱦᱮᱸ ᱛᱟᱦᱮᱸ ᱛᱤᱧ ᱞᱟᱸᱜᱟ ᱪᱟᱵᱟ ᱟᱠᱟᱱᱟ᱾ ᱤᱧ ᱫᱚ ᱟᱢ ᱥᱟᱞᱟᱜ ᱵᱟᱹᱧ ᱥᱚᱝᱥᱟᱨ ᱫᱟᱲᱮᱭᱟᱜᱼᱟ, ᱤᱧ ᱫᱚᱧ ᱪᱟᱞᱟᱜ ᱠᱟᱱᱟ᱾" ᱱᱚᱣᱟ ᱠᱚ ᱚᱞ ᱠᱟᱛᱮ ᱪᱤᱴᱷᱤ ᱫᱚ ᱴᱮᱵᱤᱞ ᱪᱮᱛᱟᱱ ᱨᱮ ᱫᱚᱦᱚ ᱠᱟᱛᱮ ᱵᱮᱰ ᱞᱟᱛᱟᱨ ᱨᱮ ᱪᱩᱠᱩᱭᱮᱱᱟᱭ᱾ ᱟᱡ ᱡᱟᱶᱟᱭ ᱠᱟᱹᱢᱤ ᱠᱷᱚᱱᱟᱜ ᱦᱮᱡ ᱠᱟᱛᱮ ᱜᱚᱴᱟ ᱚᱲᱟᱜ ᱟᱡ ᱵᱟᱹᱦᱩᱭ ᱯᱟᱸᱡᱟ ᱠᱮᱫᱮᱭᱟ, ᱦᱚᱦᱚ ᱟᱫᱮᱭᱟᱭ, ᱵᱟᱭ ᱧᱟᱢ ᱞᱮᱫᱮᱭᱟ᱾ ᱴᱮᱵᱤᱞ ᱨᱮ ᱪᱤᱴᱷᱤ ᱧᱮᱞ ᱧᱟᱢ ᱠᱮᱫᱟᱭ᱾ ᱪᱤᱴᱷᱤ ᱯᱟᱲᱦᱟᱣ ᱠᱟᱛᱮ ᱟᱡ ᱦᱚᱸ ᱚᱞ ᱠᱟᱛᱮ ᱮ ᱫᱚᱦᱚ ᱠᱮᱫᱟ᱾ ᱠᱤᱪᱷᱩ ᱠᱷᱚᱱ ᱢᱟᱭᱟᱜ ᱢᱩᱭᱩᱜ ᱯᱚᱨᱮ, ᱠᱚᱥᱴᱚ ᱧᱟᱢ ᱯᱚᱨᱮ, ᱞᱟᱸᱫᱟ ᱟᱛᱮ ᱯᱷᱳᱱ ᱛᱮ ᱟᱭᱤᱡ ᱡᱤᱮᱯᱷ ᱥᱟᱶ ᱮ ᱜᱚᱞᱯᱚ ᱠᱮᱫᱟ᱾ ᱦᱮᱞᱳ, ᱟᱸᱡᱚᱢ ᱢᱮ, ᱟᱞᱟᱝ ᱛᱟᱞᱟ ᱠᱷᱚᱱ ᱤᱧᱤᱡ ᱵᱟᱹᱦᱩᱭ ᱫᱟᱹᱲ ᱠᱮᱫᱟ᱾ ᱦᱤᱡᱩᱜ ᱢᱮ ᱰᱟᱨᱞᱤᱝ, ᱡᱚᱠᱷᱚᱱ ᱛᱚᱠᱷᱚᱱ ᱮᱱᱤ ᱴᱟᱭᱤᱢ᱾ ᱟᱢ ᱫᱚ ᱤᱧᱟᱹᱜ ᱠᱚᱲᱟᱢ ᱛᱟᱞᱟ ᱨᱮ ᱢᱮᱱᱟᱜ ᱢᱮᱭᱟ ᱞᱟᱦᱟ ᱞᱮᱠᱟ ᱜᱮ᱾ ᱤᱧ ᱫᱚ ᱟᱢ ᱵᱮᱜᱚᱨ ᱵᱟᱹᱧ ᱵᱟᱧᱪᱟᱣ ᱫᱟᱲᱮᱭᱟᱜᱼᱟ᱾ ᱟᱞᱟᱝᱟᱜ ᱛᱟᱞᱟ ᱨᱮ ᱤᱧᱤᱡ ᱵᱟᱹᱦᱩ ᱛᱤᱥ ᱦᱚᱸ ᱟᱫᱚ ᱵᱟᱭ ᱦᱤᱡᱩᱜᱼᱟ᱾ ᱪᱟᱞᱟᱜ ᱠᱟᱹᱱᱟᱹᱧ ᱟᱢ ᱟᱹᱜᱩ᱾ ᱱᱚᱣᱟ ᱠᱟᱛᱷᱟ ᱠᱚ ᱞᱟᱹᱭ ᱠᱟᱛᱮ ᱯᱷᱳᱱ ᱫᱚᱦᱚ ᱠᱮᱫᱟᱭ᱾ ᱞᱟᱸᱫᱟ ᱞᱟᱸᱫᱟ ᱛᱮ ᱚᱲᱟᱜ ᱠᱷᱚᱱᱮ ᱩᱰᱩᱠ ᱪᱟᱞᱟᱣ ᱮᱱᱟ᱾ ᱟᱭᱤᱡ ᱵᱟᱹᱦᱩ ᱫᱚ ᱨᱟᱜ ᱨᱟᱜ ᱛᱮ ᱵᱮᱰ ᱞᱟᱛᱟᱨ ᱠᱷᱚᱱᱮ ᱩᱰᱩᱠ ᱮᱱᱟ ᱟᱨ ᱮ ᱮᱜᱮᱨ ᱫᱟ, "ᱱᱚᱝᱠᱟᱱ ᱴᱷᱚᱠᱵᱟᱡᱽ ᱡᱟᱶᱟᱭ ᱥᱟᱶ ᱤᱧ ᱥᱚᱝᱥᱟᱨ ᱫᱟ?" ᱛᱟᱨᱯᱚᱨᱮ ᱴᱮᱵᱤᱞ ᱪᱮᱛᱟᱱ ᱨᱮ ᱢᱮᱱᱟᱜ ᱪᱤᱴᱷᱤ ᱯᱟᱲᱦᱟᱣ ᱠᱮᱫᱟᱭ᱾ ᱚᱱᱟ ᱨᱮ ᱚᱞ ᱢᱮᱱᱟᱜᱼᱟ, ᱩᱱᱟᱹᱜ ᱰᱨᱟᱢᱟ ᱫᱚ ᱟᱞᱚᱢ ᱩᱫᱩᱜᱟ᱾ ᱵᱮᱰ ᱞᱟᱛᱟᱨ ᱨᱮᱢ ᱪᱩᱠᱩ ᱟᱠᱟᱱᱟ ᱴᱷᱤᱠ ᱜᱮᱭᱟ, ᱡᱟᱸᱜᱟ ᱫᱚ ᱪᱮᱫᱟᱜ ᱮᱢ ᱩᱫᱩᱜ ᱫᱟ? ᱟᱸᱡᱚᱢ ᱢᱮ, ᱤᱧ ᱫᱚ ᱟᱢᱜᱤᱧ ᱫᱩᱞᱟᱹᱲᱟᱢᱟ᱾ ᱡᱤᱞ ᱟᱹᱜᱩᱧ ᱪᱟᱞᱟᱜ ᱠᱟᱱᱟ ᱵᱟᱡᱟᱨ, ᱥᱟᱥᱟᱝ ᱠᱚ ᱨᱤᱫ ᱦᱟᱛᱟᱲ ᱠᱟᱜ ᱢᱮ᱾